ᱱᱚᱣᱟ ᱫᱚ ᱦᱩᱭᱩᱜ ᱠᱟᱱᱟ ᱠᱚᱸᱦᱰᱟ ᱪᱟᱨᱟ᱾ ᱛᱚ ᱧᱮᱞ ᱮᱫᱟ ᱯᱮ, ᱱᱚᱣᱟ ᱠᱚᱸᱦᱰᱟ ᱪᱟᱨᱟ ᱛᱤᱡᱩ ᱠᱚᱠᱚ ᱡᱚᱢ ᱮᱫᱟ᱾ ᱱᱚᱜᱼᱚᱭ ᱱᱚᱜᱼᱚ ᱱᱚᱣᱟ ᱫᱟᱜᱽ, ᱱᱚᱜᱼᱚ ᱱᱚᱣᱟ ᱫᱟᱜᱽ, ᱟᱨ ᱱᱚᱜᱼᱚ ᱱᱚᱣᱟ ᱠᱚ ᱡᱚᱢ ᱠᱷᱮᱪᱚ ᱟᱠᱟᱫ, ᱱᱚᱣᱟ ᱠᱚᱫᱚ ᱡᱚᱛᱚ ᱛᱤᱡᱩ ᱠᱚ ᱡᱚᱢ ᱮᱫᱟ᱾ ᱡᱚᱠᱷᱚᱱ ᱱᱚᱣᱟ ᱪᱟᱨᱟ ᱩᱪᱟᱹᱲ ᱦᱩᱭ ᱞᱮᱱᱟ, ᱦᱟᱸᱰᱮ ᱵᱟᱲᱜᱮ ᱠᱷᱚᱱᱟᱜ ᱱᱚᱰᱮ ᱟᱹᱜᱩ ᱦᱩᱭ ᱞᱮᱱᱟ, ᱛᱚᱠᱷᱚᱱ ᱱᱚᱣᱟ ᱨᱮᱱᱟᱜ ᱛᱮᱡᱽ ᱟᱹᱰᱤ ᱢᱚᱡᱽ ᱛᱟᱦᱮᱸ ᱠᱟᱱᱟ᱾ ᱟᱨ ᱦᱚᱸᱜᱼᱚᱭ, ᱦᱚᱸᱜᱼᱚ ᱱᱚᱣᱟ ᱦᱚᱸ ᱛᱤᱡᱩ ᱡᱚᱢ ᱠᱷᱟᱹᱛᱤᱨ ᱠᱚ ᱵᱟᱹᱲᱤᱡ ᱟᱠᱟᱫᱟ᱾ ᱱᱚᱣᱟ ᱦᱚᱸ ᱛᱤᱡᱩ ᱡᱚᱢ ᱠᱷᱟᱹᱛᱤᱨ ᱵᱟᱹᱲᱤᱡ ᱟᱠᱟᱱᱟ, ᱵᱮᱥ ᱠᱚᱡ ᱛᱮ ᱜᱨᱳᱛᱷ ᱵᱟᱹᱱᱩᱜᱼᱟ ᱱᱚᱣᱟ ᱨᱮᱱᱟᱜ, ᱢᱟᱱᱮ ᱵᱮᱥ ᱠᱚᱡ ᱛᱮ ᱵᱟᱝ ᱞᱟᱹᱴᱩᱜ ᱠᱟᱱᱟ, ᱥᱚᱛᱮᱡᱚᱛᱟ ᱵᱟᱹᱱᱩᱜᱼᱟ᱾ ᱛᱚ ᱱᱚᱣᱟ ᱡᱟᱛᱮ ᱛᱤᱡᱩ ᱠᱚ ᱚᱪᱚᱜᱚᱜ, ᱚᱱᱟ ᱦᱚᱛᱮᱡ ᱛᱮ ᱦᱚᱸᱜᱼᱚ ᱱᱚᱣᱟ ᱡᱟᱦᱟᱸ ᱫᱟᱜ ᱧᱮᱞᱚᱜ ᱠᱟᱱᱟ, ᱱᱚᱣᱟ ᱫᱚ ᱱᱤᱢ ᱥᱟᱠᱟᱢ ᱦᱮᱰᱮᱡ ᱠᱟᱛᱮ ᱤᱧ ᱡᱩᱛ ᱟᱠᱟᱫᱟ᱾ ᱟᱨ ᱱᱚᱣᱟ ᱵᱳᱛᱚᱞ ᱤᱧ ᱵᱷᱩᱜᱟᱹᱜ ᱟᱠᱟᱫᱟ ᱱᱚᱰᱮ, ᱟᱨ ᱱᱚᱝᱠᱟ ᱯᱮᱧᱪᱟᱨᱮᱴ ᱠᱟᱛᱮ ᱤᱧ ᱞᱟᱜᱟᱣ ᱮᱫᱟ᱾ ᱛᱚ ᱱᱚᱰᱮᱧ ᱞᱟᱜᱟᱣᱮᱫ ᱛᱟᱦᱮᱱᱟ, ᱟᱨ ᱞᱟᱜᱟᱣ ᱡᱚᱠᱷᱚᱱ ᱢᱤᱫᱴᱟᱝ ᱛᱤᱡᱩᱧ ᱧᱮᱞ ᱠᱮᱫᱮᱭᱟ, ᱮᱠᱫᱚᱢ ᱜᱳᱞᱰᱮᱱ ᱠᱟᱞᱟᱨ ᱛᱤᱡᱩ, ᱥᱳᱱᱟᱞᱤ ᱠᱟᱞᱟᱨ ᱛᱤᱡᱩ, ᱫᱟᱨᱩᱱ ᱛᱤᱡᱩ, ᱠᱤᱱᱛᱩ ᱱᱩᱭ ᱜᱮ ᱠᱷᱚᱛᱤᱭᱮᱫᱟᱭ᱾ ᱱᱚᱜᱼᱚᱭ ᱱᱩᱭ ᱯᱮ ᱧᱮᱞᱮ ᱠᱟᱱᱟ, ᱮᱠᱫᱚᱢ ᱜᱳᱞᱰᱮᱱ ᱠᱟᱞᱟᱨ, ᱥᱳᱱᱟ ᱞᱮᱠᱟ ᱧᱮᱞᱚᱜ ᱠᱟᱱᱟ᱾ ᱮᱠᱫᱚᱢ ᱟᱡᱤᱵ ᱟᱡᱤᱵ ᱡᱤᱵᱽ ᱢᱮᱱᱟᱜ ᱠᱚᱣᱟ᱾ ᱛᱤᱱᱟᱹᱜ ᱫᱷᱚᱨᱚᱱ ᱨᱮᱱ ᱡᱤᱵᱽ ᱠᱚᱢ ᱧᱮᱞ ᱠᱚᱣᱟ᱾ ᱛᱚ ᱱᱩᱭ ᱞᱟᱜᱟ, ᱤᱥ, ᱚᱲᱮᱡ ᱮᱱᱟ᱾ ᱱᱩᱭ ᱛᱤᱡᱩ ᱚᱪᱚᱜ ᱠᱟᱛᱮ ᱤᱧ ᱧᱮᱞᱮ ᱠᱟᱱᱟ, ᱪᱮᱫ ᱞᱮᱠᱟᱭ ᱧᱮᱞᱚᱜ ᱠᱟᱱᱟ, ᱟᱨ ᱟᱯᱮ ᱦᱚᱸ ᱧᱮᱞᱮ ᱯᱮ᱾ ᱱᱚᱜᱼᱚᱭ᱾ ᱟᱨ ᱠᱷᱚᱞᱚᱥ ᱢᱮᱱᱟᱜ ᱛᱟᱭᱟ ᱪᱟᱨᱮ ᱫᱷᱟᱨᱮ᱾ ᱧᱮᱞ ᱠᱟᱛᱮ ᱯᱮ ᱵᱩᱡᱽ ᱫᱟ ᱥᱮ, ᱮᱠᱫᱚᱢ ᱥᱟᱫᱟ ᱥᱟᱫᱟ ᱠᱷᱚᱞᱚᱥ ᱢᱮᱱᱟᱜ ᱟᱠᱟᱫᱟ᱾ ᱩᱱᱤᱭᱟᱜ ᱪᱟᱨᱮ ᱫᱷᱟᱨᱮ ᱢᱮᱱᱟᱜᱼᱟ, ᱮᱠᱫᱚᱢ ᱦᱟᱹᱨᱩᱵ ᱠᱚᱜ ᱠᱟᱱᱟᱭ᱾ ᱟᱡ ᱫᱚ ᱚᱱᱟ ᱠᱷᱚᱞᱚᱥ ᱵᱷᱤᱛᱟᱹᱨ ᱨᱮᱭ ᱛᱟᱦᱮᱱᱟ᱾ ᱱᱩᱭ ᱯᱟᱞᱴᱟᱣ ᱠᱟᱛᱮ ᱛᱤᱨᱤᱧ ᱫᱚᱦᱚᱭᱮ ᱠᱟᱱᱟ᱾ ᱱᱚᱜᱼᱚᱭ ᱩᱞᱴᱟᱹᱣ ᱠᱟᱛᱮ ᱤᱧ ᱫᱚᱦᱚ ᱠᱟᱫᱮᱭᱟ᱾ ᱚᱱᱮ ᱥᱟᱫᱟ ᱥᱟᱫᱟ ᱚᱱᱮ ᱞᱟᱲᱟᱣᱮ ᱠᱟᱱ ᱠᱷᱟᱡ ᱫᱚ ᱵᱩᱡᱩᱜ ᱠᱟᱱᱟᱭ᱾ ᱧᱮᱞ ᱛᱮᱫᱚ ᱟᱹᱰᱤ ᱢᱚᱡᱽ, ᱠᱤᱱᱛᱩ ᱱᱩᱭ ᱜᱮ ᱠᱷᱚᱛᱤᱭᱮᱫᱟᱭ᱾ ᱛᱚ ᱱᱩᱭ ᱫᱚ ᱜᱤᱰᱤ ᱠᱟᱭ ᱦᱩᱭᱩᱜᱼᱟ᱾ ᱫᱟᱨᱩᱱ᱾